ᱠᱷᱟᱹᱞᱤ ᱨᱟᱴ ᱨᱚᱴ, ᱨᱟᱴ ᱨᱚᱴ ᱠᱷᱟᱹᱞᱤ ᱥᱟᱰᱮ ᱠᱟᱱᱟ᱾ ᱮᱫᱽᱨᱚ ᱜᱮᱢ ᱵᱩᱡᱷᱟᱹᱣᱟ ᱱᱚᱣᱟ ᱥᱟᱭᱠᱮᱞ ᱛᱮ ᱪᱟᱞᱟᱜ ᱦᱟᱱᱛᱮ ᱱᱟᱛᱮ᱾ ᱪᱮᱫ ᱮᱢ ᱞᱟᱹᱭᱟ, ᱦᱩᱭᱮᱱ ᱜᱮᱭᱟ, ᱟᱹᱰᱤ ᱥᱮᱨᱢᱟ ᱦᱩᱭᱮᱱ ᱜᱮᱭᱟ, 5 ᱥᱮᱨᱢᱟ ᱜᱟᱱ ᱦᱩᱭᱮᱱ ᱜᱮᱭᱟ ᱱᱚᱣᱟ ᱥᱟᱭᱠᱮᱞ᱾ ᱟᱡᱟᱜ ᱵᱷᱮᱞᱤᱰᱤᱴᱤ ᱦᱚᱸ ᱪᱟᱵᱟ ᱦᱮᱡ ᱮᱱᱟ᱾ ᱦᱚᱧᱦᱟᱨᱤᱧ ᱦᱟᱲᱟᱢᱮ ᱮᱢᱟᱫᱤᱧ ᱛᱟᱦᱮᱸᱫ, ᱤᱱᱟᱹ ᱛᱟᱭᱚᱢ ᱠᱷᱚᱡ ᱥᱟᱭᱠᱮᱞᱟᱜ ᱚᱵᱚᱥᱛᱟ ᱴᱷᱤᱠ ᱜᱮ ᱵᱟᱹᱱᱩᱜᱼᱟ᱾ ᱚᱱᱟ ᱠᱷᱟᱹᱛᱤᱨ ᱯᱟᱨᱟ ᱠᱚ ᱞᱟᱹᱭᱟ, ᱟᱯᱱᱟᱨᱟᱜ ᱢᱮᱦᱱᱚᱛ ᱛᱮ ᱠᱚᱨᱟᱣ ᱢᱮ, ᱤᱱᱟᱹ ᱠᱷᱟᱱ ᱫᱚ ᱵᱷᱟᱹᱜᱤ ᱧᱚᱜ ᱛᱟᱦᱮᱱᱟ᱾ ᱵᱷᱟᱹᱜᱤ ᱤᱧᱤᱡ ᱮᱨᱟᱭ ᱡᱟᱹᱯᱤᱫ ᱠᱟᱜᱼᱟᱭ, ᱚᱱᱟ ᱠᱷᱟᱹᱛᱤᱨ ᱱᱚᱣᱟᱧ ᱜᱚᱢᱯᱟᱲ ᱟᱹᱜᱩ ᱠᱟᱜᱼᱟ᱾ ᱟᱨ ᱵᱟᱝᱠᱷᱟᱱ ᱥᱟᱭᱠᱮᱞ ᱢᱟ ᱫᱷᱟᱫᱨᱟ ᱪᱟᱵᱟᱭᱮᱱᱟ, ᱡᱚᱴᱮᱫ ᱦᱚᱸ ᱵᱟᱭ ᱡᱚᱴᱮᱫ ᱦᱚᱪᱚᱭᱟᱹᱧ ᱫᱚ, ᱟᱹᱰᱤ ᱢᱩᱥᱠᱤᱞ ᱜᱤᱧ ᱵᱩᱡᱷᱟᱹᱣᱟ᱾ ᱦᱟᱯᱮ, ᱱᱚᱣᱟ ᱫᱚ ᱛᱮᱦᱮᱧ ᱫᱚ ᱯᱷᱤᱴ ᱯᱷᱟᱴ ᱯᱩᱨᱟᱹᱧ ᱥᱟᱡᱟᱣᱟ, ᱤᱱᱟᱹ ᱛᱟᱭᱚᱢ ᱢᱚᱫᱷᱩᱨᱤᱭᱟᱹ ᱥᱯᱳᱨᱴ ᱥᱮᱱᱤᱧ ᱪᱟᱞᱟᱜᱼᱟ, ᱦᱟᱺᱰᱤ ᱠᱟᱹᱴᱤᱡ ᱤᱧ ᱧᱩᱭᱟ᱾ ᱱᱚᱣᱟ ᱥᱟᱲᱟ ᱫᱚᱦᱚ ᱫᱚᱦᱚ ᱛᱮ ᱠᱷᱟᱨᱟᱯ ᱪᱟᱵᱟᱭᱮᱱᱟ, ᱪᱮᱫ ᱮᱢ ᱞᱟᱹᱭᱟ? ᱮ ᱜᱚ᱾ ᱪᱮᱫ ᱪᱤᱠᱟᱹᱭᱮᱱᱟ? ᱟᱢ ᱢᱟᱢ ᱡᱟᱹᱯᱤᱫ ᱞᱮᱫ ᱫᱚ? ᱡᱟᱹᱯᱤᱫ ᱞᱮᱭᱟᱹᱧ᱾ ᱦᱮᱸ? ᱱᱟᱥᱮᱱᱟᱜ ᱢᱮᱫ ᱤᱧ ᱞᱟᱴᱷᱟ ᱞᱮᱫ ᱛᱤᱧᱟ, ᱦᱟᱰᱟᱨ ᱦᱟᱰᱟᱨᱤᱧ ᱟᱸᱡᱚᱢ ᱠᱮᱜᱼᱟ᱾ ᱯᱩᱨᱟᱹ ᱫᱚ ᱵᱟᱝ ᱞᱟᱴᱷᱟ? ᱯᱩᱨᱟᱹ ᱠᱚᱫᱚ ᱵᱟᱝ ᱞᱟᱴᱷᱟ ᱟᱠᱟᱱ ᱛᱤᱧᱟ᱾ ᱦᱟᱰᱟᱨ ᱦᱟᱰᱟᱨᱮᱢ ᱟᱸᱡᱚᱢ ᱠᱮᱜᱼᱟ, ᱦᱩᱭ ᱫᱟᱲᱮᱭᱟᱜᱼᱟ ᱴᱨᱟᱠᱴᱚᱨ ᱥᱮᱱᱚᱜ᱾ ᱚᱲᱟᱜ ᱵᱷᱤᱛᱤᱨ ᱨᱮ ᱴᱨᱟᱠᱴᱚᱨ ᱫᱚ ᱪᱟᱹᱞᱩᱜᱼᱟ ᱵᱟᱝ? ᱢᱟᱱᱮ ᱚᱲᱟᱜ ᱵᱷᱤᱛᱤᱨ ᱠᱷᱚᱱ ᱦᱟᱰᱟᱨ ᱦᱟᱰᱟᱨᱮᱢ ᱟᱸᱡᱚᱢ ᱠᱮᱫ ᱛᱮᱢ ᱮᱵᱷᱮᱱ ᱮᱱᱟ᱾ ᱟᱫᱚ ᱞᱟᱹᱭ ᱢᱮ, ᱚᱠᱟᱛᱮᱢ ᱪᱟᱞᱟᱜ ᱠᱟᱱᱟ ᱚᱱᱟ ᱥᱟᱭᱠᱮᱞ ᱤᱫᱤ ᱠᱟᱛᱮ? ᱠᱩᱠᱢᱩ ᱛᱮ ᱵᱟᱢ ᱵᱷᱟᱹᱵᱤ ᱞᱮᱜᱼᱟ ᱡᱮ ᱠᱩᱠᱢᱩ ᱛᱤᱧ ᱟᱸᱡᱚᱢᱮᱜᱼᱟ? ᱠᱩᱠᱢᱩ ᱠᱟᱛᱮ ᱵᱟᱝᱟ, ᱤᱧ ᱵᱷᱟᱹᱵᱤ ᱠᱟᱜ ᱤᱧᱟᱹᱜ ᱥᱟᱭᱠᱮᱞ ᱜᱮ ᱱᱚᱝᱠᱟ ᱫᱚ ᱥᱟᱰᱮ ᱠᱟᱱᱟ᱾ ᱟᱫᱚ? ᱪᱮᱫ ᱠᱷᱟᱹᱛᱤᱨ ᱟᱢᱟᱜ ᱱᱚᱣᱟ ᱫᱚᱢ ᱢᱮᱛᱟᱜ ᱠᱟᱱᱟ, ᱢᱟᱥᱮ ᱞᱟᱹᱭ ᱢᱮ? ᱪᱮᱫ ᱠᱷᱟᱹᱛᱤᱨ ᱤᱧ ᱢᱮᱛᱟᱜᱼᱟ? ᱤᱧ ᱵᱟᱵᱟᱭ ᱮᱢ ᱟᱠᱟᱫ ᱢᱮᱭᱟ᱾ ᱛᱚᱵᱮ ᱫᱚ ᱤᱧᱮ ᱮᱢᱟᱫᱤᱧᱟ ᱥᱮ? ᱟᱫᱚ ᱟᱢ ᱮᱢᱟᱫ ᱢᱮᱭᱟ, ᱤᱧ ᱵᱟᱵᱟ ᱠᱟᱱᱟ, ᱚᱱᱟᱛᱮ ᱤᱧᱟᱹᱜ ᱦᱚᱸ ᱦᱩᱭᱮᱱᱟ᱾ ᱟᱢᱟᱜ ᱜᱮ ᱫᱤᱱᱮᱢ ᱞᱟᱹᱭᱟ᱾ ᱟᱫᱚ ᱤᱧᱟᱹᱜ ᱫᱚ ᱦᱚᱠ ᱵᱟᱹᱱᱩᱜᱼᱟ ᱥᱮ ᱪᱮᱫ ᱱᱚᱣᱟ ᱥᱟᱭᱠᱮᱞ ᱨᱮ? ᱪᱮᱫᱟᱜ ᱵᱟᱝᱟ? ᱢᱮᱱᱟᱜ ᱛᱟᱢᱟ, ᱤᱧ ᱢᱟᱱᱟᱭᱮᱫ ᱢᱮᱭᱟ, ᱵᱟᱹᱱᱩᱜ ᱟᱫᱚ ᱪᱮᱫ ᱠᱷᱟᱹᱛᱤᱨ ᱡᱟᱦᱟᱸ ᱛᱤᱥ ᱜᱤᱧ ᱥᱟᱵᱟ ᱩᱱ ᱨᱮᱜᱮᱢ ᱢᱟᱱᱟᱭᱤᱧᱟ, ᱟᱞᱚᱢ ᱤᱫᱤᱭᱟ? ᱪᱮᱫ ᱠᱷᱟᱹᱛᱤᱨᱤᱧ ᱢᱟᱱᱟ ᱢᱮᱭᱟ? ᱵᱟᱢ ᱧᱮᱞᱟ ᱥᱟᱭᱠᱮᱞ ᱨᱮᱱᱟᱜ ᱚᱵᱚᱥᱛᱟ ᱪᱮᱫ ᱪᱤᱠᱟᱹ ᱟᱠᱟᱱᱟ? ᱚᱵᱚᱥᱛᱟ ᱫᱚ ᱱᱚᱜᱼᱚᱭ ᱥᱤᱴ ᱧᱮᱞ ᱢᱮ᱾ ᱱᱚᱜᱼᱚᱭ ᱱᱚᱣᱟ ᱥᱤᱴ ᱛᱮᱜᱮ ᱟᱨᱦᱚᱸ 2 ᱥᱮᱨᱢᱟᱧ ᱪᱟᱞᱟᱜᱼᱟ᱾ ᱦᱩᱭᱱᱟ? ᱱᱚᱣᱟ ᱥᱤᱴ ᱛᱮ? ᱱᱚᱜᱼᱚᱭ ᱱᱚᱣᱟ ᱡᱮ, ᱱᱚᱜᱼᱚᱭ᱾ ᱟᱞᱚᱢ ᱞᱟᱸᱫᱟᱭᱟ᱾ ᱞᱟᱸᱫᱟ ᱞᱮᱠᱟᱱ ᱠᱟᱛᱷᱟ ᱫᱚ ᱵᱟᱝ ᱠᱟᱱᱟ᱾ ᱱᱚᱣᱟ ᱧᱮᱞᱛᱮ ᱟᱢᱮᱢ ᱵᱩᱡᱷᱟᱹᱣᱮᱜᱼᱟ ᱦᱚᱲ ᱠᱚᱠᱚ ᱞᱟᱸᱫᱟᱭᱟ᱾ ᱦᱮᱸ? ᱟᱢ ᱜᱮᱢ ᱞᱟᱸᱫᱟ ᱠᱮᱫ, ᱦᱚᱲ ᱫᱚ ᱪᱮᱫ ᱵᱟᱠᱚ ᱞᱟᱸᱫᱟᱭᱟ? ᱚᱱᱟ ᱛᱮᱜᱤᱧ ᱢᱮᱛᱟᱢ ᱠᱟᱱᱟ ᱟᱞᱚᱢ ᱤᱫᱤᱭᱟ᱾ ᱟᱢ ᱢᱟᱢ ᱞᱟᱡᱟᱣ ᱯᱟᱲᱟᱜᱼᱟ, ᱟᱢ ᱥᱟᱞᱟᱜ ᱛᱮ ᱤᱧ ᱦᱚᱸᱢ ᱞᱟᱡᱟᱣ ᱦᱚᱪᱚᱧᱟ᱾ ᱟᱢ ᱦᱚᱸᱢ ᱞᱟᱡᱟᱜ ᱠᱟᱱᱟ᱾ ᱟᱨ ᱵᱟᱪᱮᱛᱟ, ᱡᱟᱦᱟᱸ ᱥᱮᱱ ᱜᱮᱞᱟᱝ ᱪᱟᱞᱟᱜ, ᱜᱷᱤᱲ ᱜᱮ ᱠᱷᱟᱨᱟᱯᱚᱜᱼᱟ᱾ ᱟᱨ ᱟᱢ ᱢᱟ ᱵᱟᱢ ᱴᱷᱮᱞᱟᱣ ᱞᱟᱸᱫᱟᱜᱼᱟ, ᱥᱮᱥ ᱨᱮ ᱤᱧ ᱜᱮᱢ ᱴᱷᱮᱞᱟᱣ ᱦᱚᱪᱚ ᱠᱟᱹᱧᱟ᱾ ᱟᱫᱚ ᱦᱚᱲ ᱠᱚ ᱧᱮᱞ ᱛᱮ ᱛᱤᱱᱟᱹᱜ ᱠᱚ ᱞᱟᱸᱫᱟ ᱟᱞᱮᱭᱟ, ᱵᱟᱲᱟᱭᱟᱢ? ᱟᱹᱰᱤ ᱡᱳᱨᱮ ᱞᱟᱡᱟᱣ ᱮᱢ ᱵᱩᱡᱷᱟᱹᱣᱮᱫᱼᱟ᱾ ᱟᱫᱚ ᱪᱮᱫ ᱤᱧ ᱪᱤᱠᱟᱹᱭᱟ ᱢᱟᱥᱮ? ᱪᱮᱫ ᱮᱢ ᱪᱤᱠᱟᱹᱭᱟ? ᱱᱤᱛ ᱫᱷᱟᱹᱨᱤᱡ ᱱᱟᱣᱟ ᱥᱟᱭᱠᱮᱞ ᱢᱤᱫᱴᱤᱡ ᱵᱟᱢ ᱦᱟᱛᱟᱣ ᱫᱟ᱾ ᱱᱟᱣᱟ ᱥᱟᱭᱠᱮᱞ? ᱱᱚᱣᱟ ᱢᱟᱨᱮᱭᱟᱜ ᱛᱮᱜᱮ ᱫᱤᱱ ᱦᱟᱰᱨ ᱦᱟᱰᱨᱮᱢ ᱪᱟᱞᱟᱜ ᱠᱟᱱᱟ᱾ ᱱᱟᱣᱟ ᱥᱟᱭᱠᱮᱞ, ᱱᱟᱣᱟ ᱥᱟᱭᱠᱮᱞ ᱤᱫᱤ ᱚᱠᱛᱚ ᱦᱩᱭ ᱟᱠᱟᱱᱟ? ᱪᱮᱫᱟᱜ ᱵᱟᱭ ᱦᱩᱭ ᱟᱠᱟᱱᱟ? ᱜᱤᱫᱽᱨᱟᱹ ᱯᱟᱨᱟ ᱚᱝᱜᱚᱱᱵᱟᱲᱤ ᱪᱟᱞᱟᱣᱮᱱ ᱛᱟᱢᱟᱭ᱾ ᱜᱤᱫᱽᱨᱟᱹ ᱚᱝᱜᱚᱱᱵᱟᱲᱤ ᱪᱟᱞᱟᱣᱮᱱ, ᱠᱚᱞᱮᱡᱽ ᱮ ᱞᱮᱵᱮᱫ ᱠᱮᱫ, ᱚᱱᱟ ᱢᱮᱱᱛᱮ ᱪᱮᱫ ᱱᱟᱣᱟ ᱥᱟᱭᱠᱮᱞ ᱮᱢ ᱦᱟᱛᱟᱣᱟ? ᱟᱫᱚ ᱱᱚᱣᱟ ᱛᱮᱜᱮ ᱫᱤᱱ ᱦᱟᱱᱛᱮ ᱱᱟᱛᱮᱢ ᱪᱟᱞᱟᱜᱼᱟ ᱥᱮ ᱵᱟᱝ? ᱤᱧ ᱫᱚ ᱟᱢ ᱥᱟᱞᱟᱜ ᱫᱚ ᱛᱤᱥ ᱦᱚᱸ ᱵᱟᱹᱧ ᱪᱟᱞᱟᱜᱼᱟ ᱚᱱᱟᱛᱮ᱾ ᱱᱤᱛᱚᱜ ᱜᱤᱫᱽᱨᱟᱹ ᱚᱝᱜᱚᱱᱵᱟᱲᱤ ᱪᱟᱞᱟᱣᱮᱱ᱾ ᱱᱤᱛᱮᱢ ᱞᱟᱹᱭ ᱠᱮᱜᱼᱟ ᱱᱟᱣᱟ ᱥᱟᱭᱠᱮᱞ ᱦᱟᱛᱟᱣ ᱢᱮ᱾ ᱦᱳᱭ᱾ ᱦᱮᱸ? ᱦᱳᱭ᱾ ᱤᱱᱟᱹ ᱯᱚᱨᱮ ᱟᱢ ᱡᱟᱦᱟᱸ ᱛᱤᱥᱮᱢ ᱵᱩᱰᱷᱤᱜᱼᱟ, ᱩᱱ ᱡᱚᱠᱷᱟᱜ ᱮᱢ ᱞᱟᱹᱭᱟ, "ᱱᱤᱛ ᱫᱚ ᱢᱚᱴᱚᱨ ᱥᱟᱭᱠᱮᱞ ᱦᱟᱛᱟᱣ ᱢᱮ, ᱤᱧ ᱫᱩᱲᱩᱵ ᱠᱟᱛᱮᱧ ᱥᱮᱱᱚᱜᱼᱟ, ᱞᱟᱸᱜᱟ ᱜᱤᱧ ᱵᱩᱡᱷᱟᱹᱣᱮᱜᱼᱟ᱾" ᱵᱟᱹᱧ ᱴᱷᱤᱠᱟᱹᱭᱮᱫ ᱢᱮᱛᱮ᱾ ᱤᱱᱟᱹ ᱯᱚᱨᱮ ᱦᱟᱸᱜ ᱢᱩᱪᱟᱹᱫ ᱨᱮᱫᱚ ᱜᱩᱡᱩᱜ ᱵᱤᱫᱟᱹᱞ ᱨᱮ ᱴᱨᱟᱠ ᱦᱟᱛᱟᱣ ᱮᱢ ᱢᱤᱛᱟᱹᱧᱟ᱾ ᱞᱟᱹᱭᱟᱢ, "ᱴᱨᱟᱠ ᱦᱟᱛᱟᱣ ᱢᱮ, ᱤᱧ ᱨᱟᱯᱟᱜ ᱪᱮᱫ ᱛᱮᱢ ᱤᱫᱤᱭᱤᱧᱟ?" ᱮᱱᱟ ᱢᱟᱥᱮ, ᱩᱱᱟᱹᱜ ᱫᱷᱟᱹᱨᱤᱡ ᱟᱢ ᱫᱚᱢ ᱪᱤᱱᱛᱟᱹ ᱠᱮᱫ ᱜᱮᱭᱟ? ᱪᱤᱱᱛᱟᱹ ᱠᱮᱫ ᱟᱹᱧ, ᱟᱢ ᱚᱱᱠᱟᱢ ᱞᱟᱹᱭᱮᱜᱼᱟ ᱥᱮ, ᱱᱚᱣᱟ ᱥᱟᱭᱠᱮᱞ ᱵᱮᱥ ᱜᱮᱭᱟ, ᱯᱩᱨᱟᱹ ᱵᱮᱥ ᱜᱮᱭᱟ᱾ ᱱᱚᱜᱼᱚᱭ ᱧᱮᱞ ᱢᱮ, ᱱᱚᱜᱼᱚᱭ ᱦᱮᱸ, ᱴᱤᱲᱤᱝ ᱴᱤᱲᱤᱝ ᱥᱟᱰᱮᱭᱟ᱾ ᱚᱱᱟ ᱜᱮ ᱥᱮ ᱵᱮᱥᱟ, ᱢᱮᱱᱠᱷᱟᱱ ᱥᱤᱴ ᱩᱠᱩᱨᱤᱡ ᱛᱟᱢ, ᱛᱤᱨᱭᱟᱹᱞ ᱩᱠᱩᱨᱤᱡ ᱛᱟᱢ? ᱛᱤᱨᱭᱟᱹᱞ ᱫᱚ ᱱᱚᱜᱼᱚᱭ ᱱᱚᱣᱟ ᱵᱟᱪᱠᱚᱢ ᱵᱟᱵᱮᱨ ᱛᱮ ᱛᱚᱞ ᱛᱮᱦᱚᱸ ᱜᱟᱱᱚᱜ ᱜᱮᱭᱟ, ᱱᱚᱣᱟ ᱢᱟ ᱜᱟᱢᱪᱷᱟ ᱛᱤᱧ ᱛᱚᱞ ᱠᱟᱜ᱾ ᱱᱤᱭᱟᱹ ᱠᱚᱛᱮ ᱜᱮ ᱡᱷᱚᱛᱚ ᱜᱟᱱᱚᱜ ᱠᱟᱱᱟ᱾ ᱟᱨᱦᱚᱸ ᱪᱮᱫ ᱛᱟᱢ ᱮᱴᱠᱮᱴᱚᱬᱮ ᱢᱟᱥᱮ ᱞᱟᱹᱭ ᱢᱮ? ᱪᱮᱫ ᱛᱤᱧ ᱮᱴᱠᱮᱴᱚᱬᱮ? ᱚᱠᱟᱨᱮ ᱵᱟᱝ ᱪᱟᱹᱞᱩᱜᱼᱟ, ᱚᱠᱟᱨᱮ ᱵᱟᱝ ᱪᱟᱹᱞᱩᱜᱼᱟ, ᱱᱚᱝᱠᱟ ᱱᱚᱝᱠᱟ ᱜᱚᱜ ᱠᱟᱛᱮ ᱤᱧ ᱤᱫᱤᱭᱟ᱾ ᱦᱮᱸ? ᱟᱢ ᱜᱮ ᱥᱮ ᱥᱟᱭᱠᱮᱞ ᱮᱢ ᱜᱚᱜᱟ, ᱟᱹᱞᱤᱧ ᱫᱚ ᱚᱠᱟ ᱞᱤᱧ ᱫᱩᱲᱩᱵᱟ? ᱟᱢᱟᱜ ᱵᱚᱦᱚᱜ ᱪᱮᱛᱟᱱ ᱨᱮ? ᱵᱟᱝᱟ, ᱟᱹᱵᱤᱱ ᱢᱟ ᱢᱟᱲᱟᱝ ᱨᱮᱵᱤᱱ ᱫᱩᱲᱩᱵ ᱦᱩᱭ ᱠᱚᱜᱼᱟ ᱥᱮ ᱦᱟᱱᱟ ᱠᱮᱨᱤᱭᱟᱨ ᱥᱮᱫ ᱨᱮ᱾ ᱚᱱᱟ ᱪᱮᱛᱟᱱ ᱨᱮ? ᱦᱳᱭ᱾ ᱟᱫᱚ ᱛᱩᱞ ᱛᱟᱨᱟ ᱟᱹᱞᱤᱧᱟ᱾ ᱟᱫᱚ ᱥᱟᱭᱠᱮᱞ ᱤᱧ ᱛᱩᱞ ᱠᱟᱜᱼᱟ, ᱟᱹᱵᱤᱱ ᱦᱚᱸᱵᱤᱱ ᱛᱩᱞ ᱠᱚᱜᱼᱟ ᱦᱟᱸᱜ ᱪᱮᱛᱟᱱ ᱥᱮᱫ᱾ ᱟᱢ ᱥᱟᱞᱟᱜ ᱫᱚ ᱪᱮᱫ ᱦᱚᱸ ᱵᱟᱝ ᱜᱟᱱᱚᱜᱼᱟ᱾ ᱤᱱᱟᱹ ᱯᱚᱨᱮ ᱤᱧ ᱦᱚᱸᱧ ᱛᱟᱲᱟᱢᱟ, ᱱᱚᱜᱼᱚ ᱱᱚᱝᱠᱟ ᱤᱧ ᱵᱟᱱᱟ ᱦᱚᱲ ᱵᱤᱱ ᱯᱟᱸᱡᱟ ᱠᱤᱧᱟ, ᱟᱹᱰᱤ ᱚᱰᱷᱮ, ᱟᱹᱰᱤ ᱚᱰᱷᱮ᱾ ᱱᱩᱭ ᱦᱚᱲ ᱵᱟᱭ ᱟᱸᱡᱚᱢ ᱞᱮᱜᱼᱟ, ᱪᱟᱞᱟᱣᱮᱱ ᱜᱮᱭᱟ, ᱪᱟᱞᱟᱣ ᱦᱚᱪᱚᱱᱟ ᱛᱤᱱᱟᱹᱜ ᱥᱟᱭᱠᱮᱞ ᱜᱚᱜ ᱟᱛᱮ᱾ ᱵᱟᱭ ᱞᱟᱸᱜᱟ ᱪᱟᱵᱟ ᱟᱠᱟᱱᱟ ᱡᱩᱫᱤ, ᱵᱟᱹᱧ ᱵᱟᱲᱟᱭ ᱛᱮ ᱚᱠᱟᱛᱮ ᱦᱟᱸᱜ ᱪᱟᱞᱟᱣ ᱟᱠᱟᱱᱟ᱾ ᱚᱱᱟ ᱢᱚᱫᱷᱩᱨᱤ ᱥᱯᱚᱴ ᱜᱮ ᱪᱟᱞᱟᱣ ᱟᱠᱟᱱᱟ᱾ ᱩᱱᱤ ᱫᱚ ᱛᱚᱜᱚᱡ ᱥᱟᱸᱰᱟᱝ ᱵᱩᱞ ᱟᱛᱮ ᱦᱟᱸᱜ ᱮ ᱦᱤᱡᱩᱜᱼᱟ ᱚᱲᱟᱜ ᱛᱮ᱾ ᱦᱮᱡ ᱛᱮ ᱦᱤᱡᱩᱜ ᱢᱟᱥᱮ ᱦᱟᱸᱜ, ᱫᱩᱣᱟᱹᱨ ᱫᱷᱤᱯᱟᱹ ᱜᱮ ᱵᱟᱹᱧ ᱞᱮᱵᱮᱫ ᱦᱚᱪᱚ ᱟᱭᱟ᱾ ᱮᱱᱟ ᱢᱟ, ᱱᱩᱭ ᱡᱷᱟᱹᱲᱩ ᱫᱚ ᱤᱧ ᱜᱮ ᱨᱤᱯᱤᱫ ᱟᱹᱧ ᱠᱟᱱᱟ ᱚᱱᱠᱟ ᱫᱟᱜᱟᱨ ᱫᱟᱜᱟᱨ ᱫᱚ᱾ ᱥᱮ ᱚᱠᱚᱭ ᱠᱚᱭ ᱨᱤᱯᱤᱫ ᱟᱠᱚ ᱠᱟᱱᱟ? ᱩᱦᱩᱸ, ᱱᱚᱰᱮ ᱢᱟ ᱚᱠᱚᱭ ᱦᱚᱸ ᱵᱟᱠᱚ ᱧᱮᱞᱚᱜ ᱠᱟᱱᱟ᱾ ᱱᱟ ᱤᱧ ᱜᱮ ᱨᱤᱯᱤᱫ ᱟᱹᱧ ᱠᱟᱱᱟ᱾ ᱢᱮᱱᱫᱚ ᱩᱱ ᱪᱚᱨᱚᱠᱤᱧ ᱧᱮᱞᱚᱜ ᱠᱟᱱᱟ᱾ ᱮᱱᱟ ᱢᱟᱥᱮ, ᱤᱧ ᱢᱟᱧ ᱡᱟᱶᱟᱭ ᱟᱠᱟᱱ ᱫᱚ, ᱟᱨᱦᱚᱸ ᱜᱤᱫᱽᱨᱟᱹ ᱠᱚᱛᱤᱧ᱾ ᱱᱚᱣᱟ ᱫᱚ ᱚᱠᱟ ᱞᱮᱠᱟ ᱜᱟᱱᱚᱜᱼᱟ? ᱩᱦᱩᱸ, ᱵᱟᱝ ᱜᱟᱱᱚᱜᱼᱟ᱾ ᱱᱚᱣᱟ ᱠᱟᱛᱷᱟ ᱫᱚ ᱤᱧ ᱩᱱᱤ ᱵᱩᱞ ᱵᱷᱩᱛᱲᱟᱹᱝ ᱮ ᱨᱩᱣᱟᱹᱲ ᱦᱮᱡ ᱞᱮᱱ ᱜᱮ, ᱜᱟᱯᱟ ᱥᱮᱛᱟᱜ ᱨᱮᱦᱚᱸᱧ ᱞᱟᱹᱭᱟᱭᱟ, ᱵᱟᱠᱷᱟᱱ ᱜᱚᱱᱰᱚᱜᱳᱞ ᱩᱛᱟᱹᱨᱚᱜ ᱠᱟᱛᱷᱟ᱾ ᱦᱟᱯᱮᱧ ᱪᱟᱞᱟᱣ ᱞᱮᱱ ᱜᱮ᱾ ᱜᱟᱱ ᱩᱛᱟᱹᱨ ᱟᱠᱟᱫ ᱤᱧ ᱛᱮᱦᱮᱧ ᱫᱚ᱾ ᱠᱷᱩᱵ ᱡᱳᱨ ᱜᱮ ᱨᱤᱯᱤᱫ ᱟᱠᱟᱫ, ᱛᱮᱨᱟᱝ ᱟᱠᱟᱫ ᱞᱮᱠᱟ᱾ ᱯᱚᱴᱟ ᱩᱛᱟᱹᱨᱚᱜᱼᱟ ᱯᱟᱞᱮ ᱛᱮᱦᱮᱧ, ᱡᱟᱦᱟᱸ ᱵᱩᱡᱷᱟᱹᱜ ᱠᱟᱱᱟ ᱱᱟᱦᱟᱜ᱾ ᱟᱢ ᱫᱚ ᱦᱮᱡ ᱞᱮᱱ ᱢᱮ ᱫᱮᱞᱟ᱾ ᱦᱮᱸ? ᱤᱧ ᱯᱟᱸᱡᱟᱧ ᱢᱮ ᱫᱮᱞᱟ, ᱦᱮᱡ ᱞᱮᱱ ᱢᱮ᱾ ᱚᱠᱟᱛᱮ ᱱᱟᱛᱮ ᱫᱚ ᱚᱠᱟᱛᱮᱢ ᱟᱹᱜᱩ ᱠᱤᱫᱤᱧᱟ? ᱚᱲᱟᱜ ᱵᱟᱹᱱᱩᱜ ᱞᱮᱠᱟ ᱵᱟᱹᱪᱠᱟᱹᱨ ᱞᱮᱠᱟᱧ ᱵᱩᱡᱷᱟᱹᱣ ᱜᱚᱫ ᱮᱱᱟ᱾ ᱵᱟᱹᱪᱠᱟᱹᱨ ᱞᱮᱠᱟ? ᱦᱮᱸ? ᱪᱮᱫ ᱠᱟᱛᱷᱟᱧ ᱞᱟᱹᱭᱟᱢ ᱞᱮᱠᱟ, ᱚᱸᱰᱮ ᱫᱚ ᱚᱲᱟᱜ ᱨᱮᱫᱚ ᱧᱮᱛᱟᱧ ᱮᱨᱟ ᱢᱮᱱᱟᱭ ᱫᱚ, ᱩᱱᱤ ᱟᱸᱡᱚᱢᱟᱭ ᱡᱩᱫᱤ ᱜᱚᱴᱟᱭ ᱰᱷᱟᱸᱰᱨᱟ ᱟᱹᱪᱩᱨᱟ, ᱵᱟᱲᱟᱭ ᱠᱮᱜ ᱟᱢ ᱥᱮ ᱩᱛᱩ ᱡᱟᱠ᱾ ᱚ, ᱢᱟᱱᱮ ᱥᱤᱠᱨᱮᱴ ᱠᱟᱛᱷᱟ? ᱟᱫᱚ? ᱚ, ᱢᱟᱱᱮ ᱪᱮᱫ ᱜᱷᱚᱴᱚᱱᱟ ᱜᱷᱚᱴᱟᱣ ᱟᱠᱟᱱᱟ ᱥᱮ? ᱪᱮᱫ ᱜᱷᱚᱴᱚᱱᱟ ᱫᱚ ᱵᱟᱝᱟ, ᱟᱹᱰᱤ ᱢᱟᱨᱟᱝ ᱜᱷᱚᱴᱚᱱᱟ ᱜᱷᱚᱴᱟᱣ ᱟᱠᱟᱱᱟ᱾ ᱠᱷᱩᱵ ᱢᱟᱨᱟᱝ ᱜᱷᱚᱴᱚᱱᱟ? ᱟᱨ ᱵᱟ ᱪᱮᱛᱟ᱾ ᱢᱟᱱᱮ ᱦᱚᱞᱟ ᱵᱟᱹᱧ ᱤᱫᱤ ᱞᱮᱫ ᱢᱮ ᱫᱚ ᱥᱯᱳᱨᱴ ᱧᱮᱞ, ᱚᱱᱟ ᱠᱷᱟᱹᱛᱤᱨ? ᱚᱱᱟ ᱠᱚᱫᱚ ᱵᱟᱝᱟ᱾ ᱟᱫᱚ? ᱚᱱᱟ ᱥᱯᱳᱨᱴ ᱧᱮᱞ ᱞᱟᱹᱜᱤᱫ ᱤᱧ ᱠᱚᱫᱚ ᱵᱟᱹᱧ ᱪᱮᱫ ᱜᱷᱚᱴᱚᱱᱟ ᱢᱟᱥᱮ ᱞᱟᱹᱭ ᱜᱚᱫ ᱢᱮ ᱛᱚ᱾ ᱦᱮᱸ ᱜᱚᱢ ᱵᱟᱲᱟᱭᱟ? ᱦᱮᱸ᱾ ᱟᱢᱟᱢ ᱪᱟᱞᱟᱣᱮᱱᱟ ᱵᱩ ᱥᱯᱳᱨᱴ ᱧᱮᱞ? ᱦᱳᱭ᱾ ᱤᱱᱟᱹ ᱯᱚᱨᱮ ᱤᱧ ᱡᱮ ᱦᱚᱨ ᱦᱚᱨ ᱛᱮ ᱚᱲᱟᱜ ᱤᱧ ᱪᱟᱞᱟᱜ ᱠᱟᱱ ᱛᱟᱦᱮᱸᱫ, ᱛᱟᱞᱟᱨᱮ ᱩᱱᱤ ᱡᱷᱟᱹᱲᱩ ᱧᱟᱢ ᱠᱤᱫᱤᱧᱟ᱾ ᱦᱳᱭ᱾ ᱢᱮᱛᱟᱢ ᱠᱟᱹᱱᱟᱹᱧ, ᱫᱟᱜᱟᱨ ᱫᱟᱜᱟᱨ ᱮ ᱨᱤᱯᱤᱫᱟᱜ ᱫᱤᱧᱟ᱾ ᱟᱨ ᱵᱟ ᱪᱮᱛᱟ ᱛᱮᱨᱟᱝᱟᱜ ᱞᱮᱠᱟ᱾ ᱛᱮᱨᱟᱝᱟᱜ ᱞᱮᱠᱟ? ᱟᱹᱰᱤ ᱠᱷᱟᱨᱟᱯ ᱤᱧ ᱵᱩᱡᱷᱟᱹᱣ ᱠᱮᱜᱼᱟ᱾ ᱨᱤᱯᱤᱫ? ᱦᱳᱭ᱾ ᱠᱷᱟᱹᱞᱤ ᱨᱤᱯᱤᱫ? ᱱᱚᱜᱼᱚ ᱱᱚᱝᱠᱟ, ᱱᱚᱝᱠᱟ, ᱱᱚᱝᱠᱟ᱾ ᱟᱨ ᱱᱚᱝᱠᱟ ᱪᱚᱜ ᱠᱚ ᱵᱟᱝᱟ ᱛᱚ? ᱵᱟᱝᱟ, ᱵᱟᱝᱟ, ᱚᱱᱟ ᱚᱱᱛᱮ ᱫᱷᱟᱹᱵᱤᱡ ᱫᱚ ᱵᱟᱢ ᱛᱟᱦᱮᱸ ᱞᱮᱱᱟ ᱯᱟᱞᱮ? ᱦᱳᱭ, ᱫᱟᱹᱲ ᱠᱮᱜᱼᱟᱹᱧ᱾ ᱫᱟᱹᱲ ᱠᱮᱜᱼᱟᱢ? ᱟᱫᱚ ᱤᱱᱟᱹ ᱛᱟᱭᱚᱢ ᱫᱚ ᱦᱩᱱᱟᱹᱝ ᱪᱚᱜ ᱠᱚ ᱦᱩᱱᱟᱹᱝ ᱮ ᱠᱮᱧᱪᱮᱨᱟᱜ ᱞᱮᱠᱟᱭ ᱪᱟᱯᱟᱫ ᱠᱮᱜᱼᱟ᱾ ᱢᱟᱥᱮ, ᱤᱧ ᱫᱚ ᱚᱱᱠᱟ ᱫᱚ ᱵᱟᱹᱧ ᱠᱩᱥᱤᱭᱟᱜ ᱠᱟᱱᱟ ᱜᱚ, ᱢᱮᱛᱟᱢ ᱠᱟᱹᱱᱟᱹᱧ᱾ ᱵᱟᱯ ᱨᱮ᱾ ᱡᱷᱟᱹᱲᱩ ᱵᱩᱡᱷᱟᱹᱣᱟᱭ ᱢᱮ᱾ ᱦᱮᱸ? ᱡᱷᱟᱹᱲᱩ ᱵᱩᱡᱷᱟᱹᱣᱟᱭ ᱚᱱᱠᱟᱱᱮ ᱢᱮ᱾ ᱠᱟᱹᱢᱤᱭᱮᱜᱼᱟ? ᱟᱨ ᱵᱟ ᱪᱮᱛᱟ᱾ ᱟᱹᱰᱤ ᱥᱟᱫᱟ ᱥᱤᱫᱟᱹᱧ ᱵᱩᱡᱷᱟᱹᱣ ᱞᱮᱫᱟ ᱛᱚ᱾ ᱥᱟᱫᱟ ᱥᱤᱫᱟᱹ᱾ ᱟᱨ ᱦᱟᱱᱮ ᱢᱤᱫ ᱫᱤᱱ ᱜᱟᱰᱟ ᱜᱷᱟᱴ ᱛᱩᱯᱩᱱᱤᱧ ᱪᱟᱞᱟᱣ ᱞᱮᱱ ᱛᱟᱦᱮᱸᱫ, ᱵᱟᱝ ᱥᱮ? ᱚᱸᱰᱮ ᱢᱤᱛᱟᱹᱧ ᱠᱟᱱᱟ, "ᱮ ᱦᱤᱞᱤ, ᱪᱮᱫ ᱥᱩᱱᱩᱢ ᱛᱮᱢ ᱚᱡᱚᱜᱚᱜ ᱠᱟᱱᱟ, ᱱᱩᱝᱠᱟᱹ ᱮᱥᱮᱞᱮᱢ ᱧᱮᱞᱚᱜ ᱠᱟᱱᱟ?" ᱱᱚᱣᱟ ᱠᱟᱛᱷᱟ ᱦᱚᱸᱭ ᱢᱮᱛᱟᱜ ᱢᱮ? ᱟᱨ ᱵᱟ ᱪᱮᱛᱟ᱾ ᱡᱷᱟᱹᱲᱩᱭ ᱢᱮᱛᱟᱜ ᱢᱮ? ᱭᱟ, ᱦᱤᱞᱤᱭᱟᱜ ᱢᱮᱭᱟᱭ ᱢᱮᱱᱛᱮ ᱱᱚᱝᱠᱟᱱ ᱠᱟᱛᱷᱟ ᱠᱚᱭ ᱢᱮᱛᱟᱢ ᱠᱟᱱᱟ? ᱟᱨ ᱵᱟ ᱪᱮᱛᱟ, ᱟᱨᱦᱚᱸᱭ ᱢᱤᱛᱟᱹᱧ ᱠᱟᱱᱟ ᱪᱮᱫ ᱢᱟᱥᱮ? ᱢᱤᱛᱟᱹᱧ ᱠᱟᱱᱟ, "ᱮ ᱦᱤᱞᱤ, ᱪᱮᱫ ᱥᱟᱵᱚᱱ ᱛᱮᱢ ᱥᱟᱵᱚᱱᱚᱜ ᱠᱟᱱᱟ, ᱟᱹᱰᱤ ᱥᱚᱸᱫᱷᱟᱲ ᱜᱮᱢ ᱥᱚ ᱠᱟᱱ ᱫᱚ?" ᱥᱚᱸᱫᱷᱟᱲ ᱥᱚ ᱠᱟᱛᱷᱟ ᱠᱚ ᱚᱱᱠᱟᱭ ᱢᱮᱛᱟᱜ ᱢᱮ᱾ ᱮ ᱜᱚ, ᱮ ᱜᱚ, ᱮ ᱜᱚ, ᱟᱨᱦᱚᱸ ᱦᱟᱹᱱᱤ ᱡᱷᱟᱹᱲᱩ ᱦᱤᱡᱩᱜ ᱠᱟᱱᱟ, ᱟᱨᱦᱚᱸᱭ ᱨᱤᱯᱤᱫ ᱟᱹᱧᱟ ᱦᱟᱸᱜ ᱫᱟᱜᱟᱨ ᱫᱟᱜᱟᱨ᱾ ᱟᱞᱚᱢ ᱵᱚᱛᱚᱨᱚᱜᱼᱟ, ᱟᱞᱚᱢ ᱵᱚᱛᱚᱨᱚᱜᱼᱟ, ᱢᱤᱫᱴᱮᱱ ᱠᱟᱹᱢᱤ ᱢᱮ, ᱦᱮᱸ? ᱦᱮᱸ᱾ ᱚᱠᱟ ᱥᱮᱫ ᱨᱮᱢ ᱩᱠᱩᱱᱟ, ᱦᱚᱸᱜᱼᱚ ᱱᱚᱛᱮ ᱨᱮ ᱩᱠᱩᱨ ᱢᱮ᱾ ᱚᱠᱟ ᱥᱮᱫ ᱨᱮ? ᱦᱟᱹᱱᱤ ᱥᱮᱴᱮᱨ ᱦᱤᱡᱩᱜ ᱠᱟᱱᱟ, ᱚᱱᱮ ᱨᱤᱯᱤᱫ ᱟᱹᱧ ᱦᱟᱸᱜ ᱟᱢ ᱥᱟᱢᱱᱟ ᱨᱮ᱾ ᱚᱯᱚᱢᱟᱱ ᱜᱮᱢ ᱵᱩᱡᱷᱟᱹᱣᱟ᱾ ᱤᱧ ᱦᱟᱸᱜ ᱤᱧ ᱵᱩᱡᱷᱟᱹᱣᱟᱭ ᱠᱟᱱᱟ᱾ ᱛᱟᱲᱟ ᱡᱷᱟᱹᱲᱩ ᱥᱮᱴᱮᱨᱚᱜ ᱢᱮ ᱦᱟᱸᱜ, ᱟᱢ ᱫᱚᱞᱟᱝ ᱮᱢᱟᱢ ᱠᱟᱱᱟ᱾ ᱛᱮᱦᱮᱧ ᱫᱚ ᱦᱤᱞᱤ ᱛᱟᱠᱚ ᱚᱲᱟᱜ ᱤᱧ ᱥᱮᱱᱚᱜᱼᱟ, ᱟᱨᱦᱚᱸ ᱫᱟᱜᱟᱨ ᱫᱟᱜᱟᱨᱤᱧ ᱨᱤᱯᱤᱫ ᱟᱭᱟ᱾ ᱛᱮᱦᱮᱧ ᱫᱚ ᱦᱤᱞᱤ ᱟᱨᱦᱚᱸᱧ ᱨᱤᱯᱤᱫ ᱟᱭᱟ᱾ ᱛᱤᱸᱜᱩᱱ ᱢᱮ, ᱱᱚᱸᱰᱮ ᱛᱤᱸᱜᱩᱱ ᱢᱮ᱾ ᱚᱠᱟᱛᱮ, ᱚᱠᱟ ᱤᱭᱟᱹᱢ ᱥᱤᱫᱷᱟᱹ ᱨᱮᱞ ᱜᱟᱹᱰᱤ ᱞᱮᱠᱟᱢ ᱯᱟᱨᱚᱢᱚᱜ ᱠᱟᱱᱟ ᱟᱞᱮ ᱚᱲᱟᱜ? ᱟᱯᱮ ᱚᱲᱟᱜ ᱜᱮ? ᱦᱮᱸ? ᱟᱯᱮ ᱚᱲᱟᱜ? ᱟᱞᱮ ᱚᱲᱟᱜ ᱜᱮ? ᱦᱳᱭ᱾ ᱪᱮᱫ ᱠᱷᱟᱹᱛᱤᱨ? ᱟᱞᱮ ᱵᱩᱞᱩᱝ ᱪᱟᱵᱟ ᱟᱠᱟᱱᱟ ᱥᱮ᱾ ᱦᱚᱸ᱾ ᱟᱫᱚ ᱦᱤᱞᱤ ᱦᱩᱱᱟᱹᱧ ᱠᱚᱭ ᱧᱚᱜ ᱠᱮᱫᱮᱭᱟ ᱵᱩᱞᱩᱝ᱾ ᱟᱢ ᱦᱤᱞᱤᱢ ᱠᱚᱭᱮᱭᱟ? ᱦᱳᱭ᱾ ᱫᱚᱠᱟᱱᱤᱭᱟᱹ ᱵᱟᱢ ᱪᱟᱞᱟᱜ ᱠᱟᱱᱟ? ᱫᱟᱫᱟ, ᱧᱮᱞ ᱢᱮ, ᱦᱮᱸ? ᱦᱮᱸ᱾ ᱫᱚᱠᱟᱱ ᱨᱮ ᱵᱩᱞᱩᱝ ᱫᱚ ᱯᱩᱨᱟᱹ ᱠᱷᱟᱨᱟ ᱜᱮ ᱵᱩᱡᱷᱟᱹᱜᱼᱟ᱾ ᱠᱷᱟᱨᱟ ᱜᱮ ᱵᱩᱡᱷᱟᱹᱜ ᱠᱟᱱᱟ? ᱭᱟ, ᱵᱩᱞᱩᱝ ᱫᱚ ᱠᱷᱟᱨᱟ ᱵᱟᱝ ᱵᱩᱡᱷᱟᱹᱜᱼᱟ, ᱟᱫᱚ ᱪᱮᱫ ᱦᱮᱲᱮᱢ ᱜᱮ ᱵᱩᱡᱷᱟᱹᱜᱼᱟ? ᱟᱫᱚ ᱦᱤᱞᱤᱭᱟᱜ ᱵᱩᱞᱩᱝ ᱫᱚ ᱦᱮᱲᱮᱢ ᱜᱮ ᱵᱩᱡᱷᱟᱹᱜᱼᱟ ᱥᱮ? ᱦᱮᱲᱮᱢ ᱜᱮ ᱵᱩᱡᱷᱟᱹᱜᱼᱟ᱾ ᱟᱨ ᱚᱱᱟ ᱫᱚ ᱦᱟᱸᱜ ᱠᱚᱠᱚᱧ ᱪᱟᱞᱟᱜ ᱠᱟᱱ ᱛᱟᱦᱮᱸ ᱡᱚᱜ᱾ ᱟᱪᱪᱷᱟ, ᱢᱤᱫᱴᱟᱝ ᱠᱟᱛᱷᱟ ᱥᱟᱹᱨᱤ ᱥᱟᱹᱨᱤᱢ ᱞᱟᱹᱭᱟ᱾ ᱦᱮᱸ? ᱪᱮᱫ ᱭᱟ, ᱦᱚᱞᱟ ᱤᱧ ᱵᱟᱹᱦᱩ ᱫᱟᱜᱟᱨ ᱫᱟᱜᱟᱨᱮᱢ ᱨᱤᱯᱤᱫ ᱟᱫᱮᱭᱟ? ᱵᱟᱝᱟ᱾ ᱵᱟᱝᱟ? ᱴᱳᱴᱟᱞ ᱜᱮ ᱵᱟᱝᱟ, ᱯᱩᱨᱟᱹ᱾ ᱵᱟᱢ ᱨᱤᱯᱤᱫ ᱠᱟᱜ? ᱢᱚᱴᱷᱮ ᱵᱟᱝᱟ᱾ ᱥᱟᱹᱨᱤᱢ ᱞᱟᱹᱭᱟ ᱵᱟᱢ ᱨᱤᱯᱤᱫ? ᱥᱟᱹᱨᱤᱧ ᱞᱟᱹᱭᱟ᱾ ᱵᱟᱢ ᱨᱤᱯᱤᱫ ᱠᱟᱜ? ᱮ ᱜᱚ, ᱟᱸᱡᱚᱢ ᱢᱮ᱾ ᱦᱮᱸ? ᱟᱸᱡᱚᱢ ᱢᱮ᱾ ᱪᱮᱫ ᱞᱟᱹᱭᱮᱜᱼᱟᱭ, ᱵᱟᱭ ᱨᱤᱯᱤᱫ ᱠᱟᱜ ᱢᱮ? ᱪᱮᱫ ᱮᱢ ᱞᱟᱹᱭ ᱠᱮᱜᱼᱟ? ᱡᱷᱟᱹᱲᱩ ᱵᱟᱢ ᱨᱤᱯᱤᱫ ᱠᱟᱜ ᱤᱧᱟ? ᱚᱱᱮ ᱡᱮ ᱫᱟᱜᱟᱨ ᱫᱟᱜᱟᱨ ᱛᱮᱨᱟᱝ ᱞᱮᱠᱟᱢ ᱨᱤᱯᱤᱫ ᱟᱹᱫᱤᱧ ᱫᱚ᱾ ᱵᱟᱝᱟ, ᱵᱟᱝᱟ ᱛᱚ᱾ ᱟᱫᱚ, ᱮᱱᱟ ᱢᱟ ᱟᱹᱰᱤ ᱥᱟᱛ ᱟᱫᱚ ᱪᱮᱫ ᱮᱢ ᱪᱤᱠᱟᱹ ᱠᱮᱜᱼᱟ ᱚᱱᱟ ᱫᱚ? ᱤᱧ ᱵᱮᱥ ᱜᱤᱫᱽᱨᱟᱹ ᱠᱟᱹᱱᱟᱹᱧ, ᱵᱟᱰᱟᱭ ᱜᱮᱭᱟᱢ᱾ ᱤᱧ ᱚᱱᱠᱟ ᱵᱟᱹᱧ ᱠᱟᱹᱢᱤᱭᱟ᱾ ᱟᱫᱚ ᱢᱮᱫ ᱫᱚ ᱟᱡ ᱛᱮᱜᱮ ᱞᱟᱴᱷᱟᱭᱮᱱ ᱛᱟᱢᱟ᱾ ᱟᱨ ᱪᱤᱞᱤ ᱪᱚ ᱪᱩᱵᱟᱹᱜ ᱮᱱᱟ ᱯᱟᱞᱮᱱ ᱚᱸᱰᱮ᱾ ᱟᱫᱚ ᱪᱩᱵᱟᱹᱜ ᱱᱚᱝᱠᱟ ᱢᱤᱫ ᱫᱮᱠᱷᱟ ᱪᱩᱵᱟᱹᱜ ᱠᱟᱱᱟ, ᱵᱟᱨᱚᱢᱵᱟᱨ ᱪᱩᱵᱟᱹᱜᱚᱜᱼᱟ᱾ ᱚᱠᱟ ᱞᱮᱠᱟᱭ ᱨᱤᱯᱤᱫᱟᱜ ᱢᱮᱭᱟ? ᱱᱚᱜᱼᱚ ᱱᱚᱝᱠᱟ, ᱱᱚᱜᱼᱚ ᱱᱚᱝᱠᱟ᱾ ᱚᱱᱠᱟ ᱦᱤᱞᱟᱹᱣ? ᱟᱨ ᱵᱟᱝ ᱪᱮᱛᱟᱱ᱾ ᱪᱟᱞᱮ, ᱱᱚᱣᱟ ᱫᱚ ᱪᱩᱵᱟᱹᱜ ᱫᱚ ᱚᱠᱟ ᱞᱮᱠᱟ ᱠᱚ ᱪᱩᱵᱟᱹᱜᱚᱜᱼᱟ, ᱦᱮᱸ? ᱱᱚᱝᱠᱟ ᱫᱚ ᱵᱟᱢ ᱫᱷᱚᱢᱠᱟᱣ ᱫᱟᱲᱮᱭᱟᱹᱧᱟ, ᱠᱟᱹᱞᱩ᱾ ᱦᱮᱸ᱾ ᱢᱚᱴᱷᱮ ᱧᱮᱞ ᱢᱮᱥᱮ, ᱱᱤᱛ ᱠᱷᱟᱱ ᱜᱮ ᱠᱟᱹᱞᱩᱣᱟᱜ ᱢᱮᱭᱟ, ᱥᱚᱱᱢᱟᱱᱟᱢ ᱠᱟᱱ ᱫᱚ ᱠᱟᱹᱞᱩᱣᱟᱜ ᱢᱮᱭᱟ᱾ ᱢᱟ᱾ ᱟᱪᱪᱷᱟ, ᱴᱷᱤᱠ ᱜᱮᱭᱟ, ᱱᱩᱭᱟᱜ ᱠᱟᱛᱷᱟᱧ ᱵᱩᱡᱷᱟᱹᱣᱮᱜᱼᱟ, ᱟᱢᱟᱜ ᱠᱟᱛᱷᱟ ᱫᱚ ᱵᱷᱟᱹᱜᱤ ᱴᱷᱤᱠᱤᱧ ᱵᱤᱪᱟᱹᱨᱮᱜᱼᱟ, ᱚᱠᱟ ᱞᱮᱠᱟᱢ ᱵᱷᱟᱹᱵᱤ ᱠᱟᱜᱼᱟ᱾ ᱛᱟ ᱦᱟᱱᱟ ᱱᱟᱣᱟ ᱠᱟᱛᱷᱟᱢ ᱠᱩᱞᱤ ᱠᱟᱱᱟ, ᱦᱚᱨ ᱵᱤᱨ ᱨᱮ ᱟᱨᱦᱚᱸ ᱛᱩᱯᱩᱱ ᱜᱷᱟᱴ ᱨᱮ ᱯᱟᱨᱟ ᱮᱱ ᱦᱤᱞᱳᱜ ᱥᱟᱵᱚᱱ ᱠᱟᱛᱷᱟᱢ ᱠᱩᱞᱤ ᱠᱟᱱᱟ, ᱥᱩᱱᱩᱢ ᱠᱟᱛᱷᱟᱢ ᱠᱩᱞᱤ ᱠᱟᱱᱟ, ᱦᱮᱸ? ᱦᱤᱞᱤ ᱫᱚ ᱮᱲᱮ ᱜᱮ ᱞᱟᱹᱭᱮᱜᱼᱟ᱾ ᱮᱲᱮ ᱞᱟᱹᱭᱮᱜᱼᱟ᱾ ᱭᱟ, ᱡᱟᱦᱟᱱ ᱥᱩᱱᱩᱢ ᱜᱮ ᱚᱡᱚᱜ ᱠᱮᱫ, ᱟᱢᱟᱜ ᱫᱚ ᱪᱮᱫ ᱪᱟᱞᱟᱜ ᱠᱟᱱᱟ? ᱛᱚᱵᱮ ᱱᱚᱰᱮ ᱥᱩᱱᱩᱢ ᱚᱡᱚᱜ ᱢᱮ ᱥᱮ᱾ ᱱᱩᱰᱤᱭᱟᱹ ᱥᱩᱱᱩᱢᱮ ᱚᱡᱚᱜ ᱢᱮ᱾ ᱟᱡᱟᱜ ᱤᱪᱪᱷᱟᱹ ᱛᱮᱜᱮ ᱞᱟᱹᱭᱟ ᱥᱮ᱾ ᱱᱩᱰᱤᱭᱟᱹ, ᱟᱢᱟᱜ ᱠᱟᱛᱷᱟ ᱛᱮ ᱱᱩᱰᱤᱭᱟᱹ ᱥᱩᱱᱩᱢᱮ ᱚᱡᱚᱜᱟᱭ᱾ ᱤᱧ ᱠᱮᱨᱟᱥᱤᱱ ᱥᱩᱱᱩᱢᱤᱧ ᱮᱢᱟᱭᱟ ᱚᱡᱚᱜ, ᱟᱢ ᱪᱮᱫ ᱮᱢ ᱪᱤᱠᱟᱹᱭᱟ? ᱠᱮᱨᱟᱥᱤᱱ ᱥᱩᱱᱩᱢᱤᱧ ᱮᱢᱟᱭᱟ᱾ ᱟᱢ ᱵᱟᱹᱦᱩ ᱠᱟᱱᱟᱢ, ᱟᱢᱮᱢ ᱵᱟᱲᱟᱭᱟ᱾ ᱛᱚᱵᱮ ᱟᱨ ᱪᱮᱫ ᱟᱢ ᱱᱩᱰᱤᱭᱟᱹ ᱥᱩᱱᱩᱢᱤᱧ ᱞᱟᱹᱭᱟ? ᱤᱧ ᱜᱟᱯᱟ ᱟᱢᱟᱜ ᱢᱮᱫ ᱢᱟᱲᱟᱝ ᱨᱮ ᱠᱮᱨᱟᱥᱤᱱ ᱥᱩᱱᱩᱢᱤᱧ ᱮᱢᱟᱭᱟ, ᱚᱡᱚᱜ ᱟᱥᱮ᱾ ᱠᱮᱨᱟᱥᱤᱱ ᱥᱩᱱᱩᱢ ᱫᱚ ᱵᱟᱝ, ᱡᱚᱛᱚ ᱩᱵ ᱧᱩᱨ ᱪᱟᱵᱟᱜ ᱛᱤᱧᱟ ᱵᱟᱠᱷᱟᱱ ᱫᱚ᱾ ᱢᱟᱱᱮ ᱟᱡ ᱮ ᱞᱟᱹᱭ ᱛᱮ ᱚᱱᱟᱧ ᱪᱮᱞᱮᱧᱡᱽ ᱞᱮᱠᱟᱛᱤᱧ ᱞᱟᱹᱭᱮᱜᱼᱟ ᱥᱮ, ᱟᱢ ᱢᱤᱫ ᱫᱤᱱ ᱵᱚᱨᱚᱢ ᱚᱡᱚᱜ ᱦᱟᱛᱟᱲ ᱢᱮ, ᱮᱱᱛᱮ ᱨᱮᱦᱚᱸ ᱟᱢᱟᱜ ᱠᱟᱛᱷᱟ ᱛᱮ ᱱᱩᱲᱤᱭᱟᱹ ᱥᱩᱱᱩᱢ ᱵᱟᱹᱧ ᱚᱡᱚᱜᱼᱟ᱾ ᱟᱫᱚᱧ ᱴᱟᱹᱠᱞᱤᱭᱟ ᱡᱩᱫᱤ᱾ ᱟᱢ ᱚᱡᱚᱜ ᱦᱚᱪᱚᱭ ᱢᱮ᱾ ᱴᱟᱹᱠᱞᱤᱭᱟᱹᱧ ᱡᱩᱫᱤ᱾ ᱤᱧ ᱪᱟᱞᱟᱜ ᱠᱟᱱᱟ ᱛᱚ ᱫᱚᱠᱟᱱ ᱛᱮ᱾ ᱦᱟᱯᱮ, ᱦᱟᱯᱮ, ᱚᱠᱟᱛᱮᱢ ᱪᱟᱞᱟᱜ ᱠᱟᱱᱟ? ᱫᱚᱠᱟᱱ ᱛᱮ᱾ ᱫᱚᱠᱟᱱ? ᱦᱳᱭ᱾ ᱪᱮᱫ ᱮᱢ ᱟᱹᱜᱩᱭᱟ? ᱵᱩᱞᱩᱝ᱾ ᱵᱩᱞᱩᱝ ᱮᱢ ᱟᱹᱜᱩᱭᱟ ᱛᱚ? ᱟᱹᱜᱩ ᱠᱷᱟᱱᱮᱢ ᱟᱹᱜᱩᱭᱟ, ᱟᱫᱚ ᱪᱮᱫ ᱤᱧᱟᱹᱜ ᱫᱚ ᱪᱮᱫ? ᱛᱮᱦᱮᱧ ᱠᱷᱚᱱᱤᱧ ᱢᱮᱱ ᱩᱛᱟᱹᱨᱟᱜ ᱢᱮᱭᱟ, ᱟᱞᱮ ᱚᱲᱟᱜ ᱥᱮᱫ ᱵᱷᱩᱞ ᱛᱮᱦᱚᱸ ᱟᱞᱚᱢ ᱦᱤᱡᱩᱜᱼᱟ ᱫᱟᱬᱟ ᱵᱟᱲᱟ᱾ ᱟᱨ ᱟᱢ ᱦᱚᱸ ᱟᱞᱚᱢ ᱦᱤᱡᱩᱜᱼᱟ᱾ ᱚᱠᱟᱛᱮ? ᱟᱞᱮ ᱚᱲᱟᱜ ᱥᱮᱫ ᱫᱟᱬᱟᱱ᱾ ᱟᱢ ᱡᱮ ᱢᱤᱫ ᱫᱤᱱᱮᱢ ᱪᱟᱞᱟᱣ ᱞᱮᱱᱟ, ᱦᱮᱸ᱾ ᱤᱧ ᱪᱟᱞᱟᱣ ᱞᱮᱱᱟᱹᱧ ᱵᱤᱨ ᱛᱮ, ᱦᱮᱸ᱾ ᱤᱧ ᱵᱟᱹᱦᱩᱭ ᱢᱤᱛᱟᱹᱧ ᱠᱟᱱᱟ, ᱦᱚᱧᱦᱟᱨᱤᱧ ᱦᱮᱡ ᱞᱮᱱᱟ, ᱢᱤᱛᱟᱹᱧ ᱠᱟᱱᱟ, "ᱦᱚᱧᱦᱟᱨᱤ ᱵᱟᱹᱦᱩ ᱜᱚ, ᱦᱮᱸ᱾ ᱵᱚᱠᱚᱧ ᱫᱚ ᱚᱠᱟᱭᱮᱱᱟ?" ᱞᱟᱹᱭ ᱟᱠᱟᱫ ᱪᱮ ᱵᱟᱝᱟ, ᱞᱟᱹᱭ ᱢᱮᱥᱮ᱾ ᱦᱳᱭ, ᱵᱮᱥ ᱠᱟᱛᱷᱟ ᱜᱮ ᱠᱩᱞᱤ ᱠᱟᱫᱮᱭᱟ᱾ ᱵᱮᱥ ᱠᱟᱛᱷᱟ ᱜᱤᱧ ᱠᱩᱞᱤ ᱠᱮᱫᱮᱭᱟ, ᱵᱚᱠᱚᱧ ᱚᱠᱟᱭᱮᱱᱟ, ᱟᱫᱚ ᱪᱮᱫ? ᱦᱳᱭ᱾ ᱟᱨ ᱦᱮᱡ ᱮᱱᱟ, ᱧᱮᱞ ᱠᱮᱫᱟᱹᱧ ᱯᱷᱳᱱ ᱟᱠᱟᱫ ᱢᱤᱫ ᱫᱷᱟᱣ᱾ ᱪᱮᱫ ᱪᱚ ᱨᱚᱯᱚᱲ ᱞᱮᱱᱟ ᱤᱧ ᱵᱟᱹᱦᱩ ᱥᱟᱞᱟᱜ᱾ ᱟᱡ, ᱟᱢ ᱟᱹᱰᱤ ᱠᱷᱟᱨᱟᱯᱮᱢ ᱞᱟᱹᱭᱮᱜᱼᱟ᱾ ᱩᱱᱤ ᱫᱚ ᱠᱤᱢᱤᱱ ᱛᱤᱧᱮ ᱦᱩᱭᱩᱜᱼᱟᱭ᱾ ᱡᱷᱟᱹᱲᱩ, ᱟᱢ ᱥᱟᱹᱨᱤ ᱠᱟᱛᱷᱟᱢ ᱞᱟᱹᱭᱟ? ᱵᱩᱡᱷᱟᱹᱣ? ᱥᱟᱹᱨᱤ ᱜᱮ, ᱱᱚᱣᱟ ᱫᱚ ᱥᱟᱹᱨᱤ ᱜᱮ᱾ ᱩᱱᱤ ᱫᱚᱭ ᱦᱚᱧᱦᱟᱨᱤᱧᱟ, ᱤᱧ ᱫᱚ ᱱᱩᱜᱼᱩ ᱱᱩᱭᱟᱜ ᱯᱷᱳᱱ ᱨᱤᱧ ᱯᱷᱳᱱ ᱞᱮᱜᱼᱟ, ᱱᱩᱭ ᱥᱟᱞᱟᱜ ᱤᱧ ᱨᱚᱯᱚᱲ ᱞᱟᱹᱜᱤᱫ᱾ ᱵᱟᱝᱟ, ᱵᱟᱝᱟ, ᱠᱟᱛᱷᱟ ᱟᱹᱰᱤ ᱮᱴᱟᱜ ᱜᱤᱧ ᱵᱩᱡᱷᱟᱹᱣᱮᱜᱼᱟ᱾ ᱡᱷᱟᱹᱲᱩ, ᱥᱟᱹᱨᱤ ᱟᱹᱰᱤ ᱜᱷᱟᱹᱲᱤᱡ ᱜᱮ ᱨᱚᱯᱚᱲ ᱠᱟᱱᱟ᱾ ᱦᱚᱸ, ᱥᱟᱹᱨᱤ ᱠᱟᱛᱷᱟ ᱜᱮ᱾ ᱟᱨᱦᱚᱸ ᱪᱟᱞᱟᱣ ᱠᱟᱱᱟ ᱦᱤᱞᱤ, ᱵᱟᱲᱟᱭᱟᱢ? ᱦᱮᱸ᱾ ᱢᱮᱱᱟᱭ, "ᱵᱟᱹᱦᱩ ᱜᱚ, ᱟᱪᱪᱷᱟ᱾ ᱵᱮᱥᱤ ᱥᱟᱥᱟᱝ ᱤᱢᱟᱹᱧ ᱢᱮ, ᱟᱞᱮᱭᱟᱜ ᱪᱟᱵᱟ ᱟᱠᱟᱱᱟ᱾" ᱦᱮᱸ ᱜᱚ, ᱟᱵᱚ ᱚᱲᱟᱜ ᱨᱮ ᱥᱟᱥᱟᱝ ᱰᱚᱵᱷᱟᱜ ᱟᱠᱟᱱ ᱫᱚ, ᱚᱱᱟ ᱫᱚ ᱵᱟᱝ ᱧᱮᱞ ᱧᱟᱢᱚᱜᱼᱟ ᱥᱮ ᱪᱮᱫ? ᱵᱟᱢ ᱵᱩᱡᱷᱟᱹᱣᱮᱫᱼᱟ ᱠᱟᱛᱷᱟ, ᱥᱟᱥᱟᱝ ᱢᱟᱱᱮ ᱥᱟᱥᱟᱝ ᱠᱚᱠᱚᱭ ᱫᱩᱧ ᱪᱟᱞᱟᱣ ᱞᱮᱱᱟ᱾ ᱦᱮᱸ᱾ ᱢᱮᱱᱠᱷᱟᱱ ᱪᱮᱫ ᱠᱷᱟᱹᱛᱤᱨᱤᱧ ᱪᱟᱞᱟᱣ ᱞᱮᱱᱟ, ᱚᱱᱟ ᱯᱟᱹᱪᱷᱞᱟᱹ ᱨᱮ ᱢᱤᱫᱴᱟᱝ ᱠᱟᱹᱦᱱᱤ ᱢᱮᱱᱟᱜᱼᱟ᱾ ᱪᱮᱫ ᱠᱷᱟᱹᱛᱤᱨᱮᱢ ᱪᱟᱞᱟᱣ ᱞᱮᱱᱟ ᱢᱟᱥᱮ ᱞᱟᱹᱭ ᱢᱮ? ᱚᱱᱟ ᱦᱟᱸᱜ ᱤᱧ ᱞᱟᱹᱭᱟ᱾ ᱚᱸᱰᱮ ᱢᱟᱱᱮ ᱥᱟᱥᱟᱝ ᱤᱧ ᱠᱚᱭ ᱠᱮᱫ ᱫᱚ, ᱦᱮᱸ᱾ ᱢᱟᱱᱮ ᱚᱱᱟ ᱥᱟᱥᱟᱝ ᱛᱮ ᱩᱛᱩ ᱞᱮᱠᱷᱟᱱ ᱫᱚ ᱩᱛᱩ ᱥᱟᱥᱟᱝ ᱜᱮ ᱧᱮᱞᱚᱜᱼᱟ᱾ ᱟᱪᱪᱷᱟ, ᱚᱱᱟ ᱩᱱᱠᱩᱣᱟᱜ ᱥᱟᱥᱟᱝ ᱛᱮ ᱟᱹᱜᱩ ᱠᱟᱛᱮᱢ ᱩᱛᱩ ᱞᱮᱠᱷᱟᱱ ᱥᱟᱥᱟᱝ ᱜᱮ ᱧᱮᱞᱚᱜᱼᱟ᱾ ᱦᱳᱭ᱾ ᱟᱵᱚᱣᱟᱜ ᱫᱚ ᱪᱮᱫ ᱦᱮᱸᱫᱮ ᱜᱮ ᱧᱮᱞᱚᱜᱼᱟ? ᱦᱮᱸᱫᱮ ᱫᱚ ᱵᱟᱝ ᱧᱮᱞᱚᱜᱼᱟ᱾ ᱟᱫᱚ ᱯᱩᱸᱰ ᱜᱮ ᱧᱮᱞᱚᱜᱼᱟ᱾ ᱤᱥ, ᱞᱟᱹᱭ ᱦᱚᱪᱚᱧ ᱜᱮ᱾ ᱥᱟᱹᱨᱤ ᱠᱟᱛᱷᱟ ᱫᱚ ᱦᱩᱭᱩᱜ ᱠᱟᱱᱟ, ᱵᱩᱡᱷᱟᱹᱣ? ᱦᱮᱸ᱾ ᱥᱟᱹᱨᱤ ᱠᱟᱛᱷᱟ ᱫᱚ ᱦᱩᱭᱩᱜ ᱠᱟᱱᱟ, ᱱᱩᱭ ᱟᱡᱽᱱᱟᱨ ᱛᱮ᱾ ᱦᱮᱸ᱾ ᱵᱩᱡᱷᱟᱹᱣ ᱠᱮᱜᱼᱟ? ᱦᱮᱸ᱾ ᱟᱫᱚ ᱩᱱᱤ ᱩᱱ ᱡᱚᱠᱷᱟᱡ ᱦᱮᱡ ᱞᱮᱱᱟᱭ ᱯᱮᱲᱟ ᱦᱤᱨᱤ᱾ ᱟᱪᱪᱷᱟ᱾ ᱵᱩᱡᱷᱟᱹᱣ? ᱦᱮᱸ᱾ ᱯᱮᱲᱟ ᱦᱤᱨᱤ ᱦᱮᱡ ᱞᱮᱱᱠᱷᱟᱱ ᱟᱫᱚ ᱰᱟᱭᱨᱮᱠᱴ ᱪᱟᱞᱟᱣ ᱠᱟᱛᱮ ᱩᱱᱤ ᱥᱟᱞᱟᱜ ᱚᱠᱟ ᱞᱮᱠᱟᱢ ᱨᱚᱯᱚᱲ ᱜᱚᱫᱚᱜᱼᱟ, ᱵᱩᱡᱷᱟᱹᱣ? ᱟᱫᱚ ᱚᱱᱟ ᱠᱷᱟᱹᱛᱤᱨ ᱤᱧ ᱫᱚ ᱩᱱᱤ ᱥᱟᱞᱟᱜ ᱨᱚᱯᱚᱲ ᱠᱷᱟᱹᱛᱤᱨ ᱫᱚᱧ ᱪᱟᱞᱟᱣᱮᱱᱟ, ᱚᱱᱟ ᱠᱷᱟᱹᱛᱤᱨ ᱱᱩᱭ ᱵᱟᱹᱦᱩ ᱦᱟᱸᱜ ᱤᱧ ᱧᱟᱢ ᱠᱮᱫᱮᱭᱟ᱾ ᱡᱚᱠᱷᱚᱱ ᱤᱧ ᱢᱮᱛᱟᱭ ᱠᱟᱱᱟ, "ᱵᱟᱹᱦᱩ ᱭᱳ, ᱥᱟᱥᱟᱝ ᱠᱟᱹᱴᱤᱡ ᱫᱮᱥᱮ", ᱵᱩᱡᱷᱟᱹᱣ? ᱠᱟᱛᱷᱟ ᱫᱚ ᱚᱱᱟ ᱠᱟᱱᱟ᱾ ᱥᱟᱥᱟᱝ ᱠᱟᱹᱴᱤᱡ, ᱮᱲᱮ ᱠᱟᱛᱷᱟᱢ ᱞᱟᱹᱭᱮᱜᱼᱟ, ᱥᱟᱥᱟᱝ᱾ ᱤᱧ ᱢᱟ ᱰᱷᱮᱨ ᱚᱲᱟᱜ ᱨᱮ ᱵᱟᱹᱧ ᱛᱟᱦᱮᱱᱟ᱾ ᱦᱮᱸ᱾ ᱛᱤᱱᱟᱹᱜ ᱫᱷᱟᱣ ᱥᱮᱧ ᱧᱟᱢᱮ ᱠᱟᱱᱟ, ᱚᱠᱚᱭ ᱵᱟᱰᱟᱭᱟ? ᱦᱮᱸ, ᱱᱟ, ᱢᱟᱥᱮ ᱡᱷᱟᱹᱲᱩ ᱜᱮ ᱠᱷᱟᱹᱞᱤ ᱠᱷᱟᱹᱞᱤ ᱟᱡ ᱛᱮᱧ ᱫᱩᱥᱤ ᱠᱟᱱᱟ᱾ ᱢᱟ ᱛᱚᱵᱮ ᱦᱤᱞᱤ, ᱤᱧ ᱪᱟᱞᱟᱜ ᱠᱟᱱᱟ᱾ ᱪᱟᱞᱟᱜ ᱢᱮ, ᱫᱩ ᱪᱟᱞᱟᱜ ᱢᱮ, ᱱᱩᱭᱟᱜ ᱠᱟᱛᱷᱟ ᱵᱟᱭ ᱵᱩᱡᱷᱟᱹᱜᱼᱟ᱾ ᱟᱨᱮ, ᱩᱱᱤ ᱮᱲᱮ ᱠᱟᱛᱷᱟᱢ ᱞᱟᱹᱭ ᱠᱮᱜᱼᱟ᱾ ᱮᱲᱮ ᱠᱟᱛᱷᱟ, ᱮᱲᱮ ᱠᱟᱛᱷᱟ᱾ ᱡᱷᱟᱹᱲᱩ ᱫᱚ ᱪᱟᱞᱟᱜ ᱢᱮ᱾